ᱡᱚᱦᱟᱨ ᱜᱮ ᱜᱟᱛᱮ ᱠᱚ, ᱡᱚᱠᱷᱚᱱ ᱤᱧ ᱤᱭᱩᱴᱩᱵᱽ ᱨᱮ ᱤᱭᱩᱴᱩᱵᱽ ᱥᱴᱩᱰᱤᱭᱳ ᱳᱯᱮᱱᱤᱧ ᱢᱮᱱᱫᱟ, ᱢᱮᱱᱠᱷᱟᱱ ᱤᱭᱩᱴᱩᱵᱽ ᱥᱴᱩᱰᱤᱭᱳ ᱵᱟᱝ ᱳᱯᱮᱱᱚᱜ ᱠᱟᱱᱟ᱾ ᱱᱚᱰᱮ YT studio app ᱨᱤᱧ ᱦᱤᱡᱩᱜ ᱠᱟᱱᱟ᱾ YT studio app ᱳᱯᱮᱱᱚᱜ ᱠᱟᱱᱟ᱾ ᱛᱚᱵᱮ ᱟᱯᱮ ᱥᱟᱶ ᱦᱚᱸ ᱱᱚᱣᱟ ᱯᱨᱚᱵᱞᱮᱢ ᱦᱩᱭᱩᱜ ᱠᱟᱱ ᱠᱷᱟᱱ, ᱟᱯᱮᱭᱟᱜ ᱦᱚᱸ ᱤᱭᱩᱴᱩᱵᱽ ᱥᱴᱩᱰᱤᱭᱳ ᱵᱟᱝ ᱳᱯᱮᱱᱚᱜ ᱠᱟᱱ ᱠᱷᱟᱱ, ᱟᱯᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱵᱚ ᱱᱚᱣᱟ ᱵᱷᱤᱰᱤᱭᱳ ᱨᱮᱵᱚᱱ ᱪᱮᱫᱟ ᱤᱭᱩᱴᱩᱵᱽ ᱨᱮ ᱤᱭᱩᱴᱩᱵᱽ ᱥᱴᱩᱰᱤᱭᱳ ᱪᱮᱫ ᱞᱮᱠᱟ ᱛᱮᱵᱚᱱ ᱳᱯᱮᱱᱟ᱾ ᱛᱚᱵᱮ ᱱᱚᱣᱟ ᱯᱨᱚᱵᱞᱮᱢ ᱴᱷᱤᱠ ᱞᱟᱹᱜᱤᱫ ᱛᱮ ᱟᱵᱚ ᱢᱳᱵᱟᱭᱤᱞ ᱨᱮᱱᱟᱜ ᱥᱮᱴᱤᱝ ᱨᱮᱵᱚᱱ ᱦᱤᱡᱩᱜᱼᱟ᱾ ᱟᱵᱚ ᱢᱳᱵᱟᱭᱤᱞ ᱨᱮᱱᱟᱜ ᱥᱮᱴᱤᱝ ᱵᱚᱱ ᱳᱯᱮᱱᱟ᱾ ᱢᱳᱵᱟᱭᱤᱞ ᱨᱮᱱᱟᱜ ᱥᱮᱴᱤᱝ ᱳᱯᱮᱱ ᱠᱟᱛᱮ ᱮᱯ ᱢᱮᱱᱮᱡᱽᱢᱮᱱᱴ ᱨᱮᱵᱚᱱ ᱦᱤᱡᱩᱜᱼᱟ᱾ ᱚᱸᱰᱮ ᱯᱮ ᱧᱮᱞ ᱫᱟᱲᱮᱭᱟᱜ ᱠᱟᱱᱟ, ᱱᱚᱰᱮ ᱢᱮᱱᱟᱜᱼᱟ ᱮᱯ ᱢᱮᱱᱮᱡᱽᱢᱮᱱᱴ, ᱱᱚᱣᱟ ᱵᱚᱱ ᱳᱯᱮᱱᱟ᱾ ᱱᱚᱰᱮ ᱟᱵᱚ ᱮᱯ ᱢᱮᱱᱮᱡᱽᱢᱮᱱᱴ ᱨᱮ ᱟᱵᱚᱣᱟᱜ ᱢᱳᱵᱟᱭᱤᱞ ᱨᱮ ᱪᱮᱫ ᱠᱚᱵᱚᱱ ᱮᱯ ᱵᱚᱱ ᱤᱱᱥᱴᱚᱞ ᱠᱟᱫᱟ ᱟᱵᱚᱣᱟᱜ ᱢᱳᱵᱟᱭᱤᱞ ᱨᱮ, ᱚᱱᱟ ᱡᱚᱛᱚ ᱮᱯ ᱱᱚᱰᱮ ᱵᱚᱱ ᱧᱮᱞ ᱫᱟᱲᱮᱭᱟᱜᱼᱟ ᱮᱯ ᱢᱮᱱᱮᱡᱽᱢᱮᱱᱴ ᱨᱮ᱾ ᱛᱚᱵᱮ ᱟᱵᱚ ᱱᱚᱰᱮ YT studio app ᱵᱚᱱ ᱥᱮᱸᱫᱽᱨᱟᱭᱟ᱾ ᱛᱚᱵᱮ ᱱᱚᱰᱮ ᱚᱱᱟ YT studio ᱱᱚᱣᱟ ᱵᱚᱱ ᱳᱯᱮᱱᱟ᱾ ᱱᱚᱣᱟ ᱳᱯᱮᱱ ᱠᱟᱛᱮ ᱱᱚᱰᱮ ᱞᱟᱛᱟᱨ ᱯᱮ ᱧᱮᱞ ᱫᱟᱲᱮᱭᱟᱜᱼᱟ, ᱚᱸᱰᱮ ᱚᱞ ᱢᱮᱱᱟᱜᱼᱟ ᱳᱯᱮᱱ ᱵᱟᱭ ᱰᱤᱯᱷᱚᱞᱴ, ᱱᱚᱣᱟ ᱨᱮᱵᱚᱱ ᱠᱞᱤᱠ ᱠᱮᱫ ᱜᱮ, ᱱᱚᱣᱟ ᱵᱚᱱ ᱳᱯᱮᱱ ᱠᱮᱫ ᱜᱮ᱾ ᱤᱱᱟᱹ ᱠᱟᱛᱮ ᱚᱸᱰᱮ ᱢᱮᱱᱟᱜᱼᱟ ᱳᱯᱮᱱ ᱥᱟᱯᱳᱨᱴᱮᱰ ᱞᱤᱝᱠᱥ, ᱱᱚᱣᱟ ᱨᱮᱵᱚᱱ ᱠᱞᱤᱠ ᱠᱮᱫ ᱜᱮ, ᱱᱚᱣᱟ ᱵᱚᱱ ᱳᱯᱮᱱ ᱠᱮᱫ ᱜᱮ᱾ ᱤᱱᱟᱹ ᱠᱟᱛᱮ ᱚᱸᱰᱮ ᱯᱮ ᱧᱮᱞ ᱫᱟᱲᱮᱭᱟᱜᱼᱟ, ᱚᱸᱰᱮ ᱚᱞ ᱢᱮᱱᱟᱜᱼᱟ ᱳᱯᱮᱱ ᱤᱱ ᱫᱤᱥ ᱮᱯ᱾ ᱤᱱᱟᱹ ᱠᱟᱛᱮ ᱚᱱᱟ ᱠᱷᱚᱱ ᱞᱟᱛᱟᱨ ᱚᱞ ᱢᱮᱱᱟᱜᱼᱟ ᱚᱞᱣᱮᱡᱽ ᱟᱥᱠ᱾ ᱤᱱᱟᱹ ᱠᱟᱛᱮ ᱚᱱᱟ ᱠᱷᱚᱱ ᱞᱟᱛᱟᱨ ᱩᱛᱟᱹᱨ ᱢᱮᱱᱟᱜᱼᱟ do not open in this app᱾ ᱟᱵᱚ ᱫᱚ ᱱᱚᱣᱟ ᱴᱷᱟᱶ ᱨᱮᱵᱚᱱ ᱠᱞᱤᱠᱟ᱾ ᱚᱸᱰᱮ ᱠᱞᱤᱠ ᱠᱟᱛᱮ ᱱᱤᱛᱚᱜ ᱟᱵᱚᱣᱟᱜ ᱠᱨᱳᱢ ᱵᱨᱟᱣᱡᱟᱨ ᱨᱮᱵᱚᱱ ᱪᱟᱞᱟᱜᱼᱟ᱾ ᱟᱵᱚᱣᱟᱜ ᱠᱨᱳᱢ ᱵᱨᱟᱣᱡᱟᱨ ᱵᱚᱱ ᱳᱯᱮᱱᱟ᱾ ᱤᱱᱟᱹ ᱠᱟᱛᱮ ᱱᱚᱣᱟ ᱥᱟᱨᱪ ᱵᱚᱠᱥ ᱨᱮ youtube.com ᱵᱚᱱ ᱚᱞᱟ᱾ ᱥᱟᱨᱪ ᱵᱚᱠᱥ ᱨᱮ youtube.com ᱚᱞ ᱠᱟᱛᱮ ᱵᱚᱱ ᱥᱟᱨᱪ ᱠᱮᱫ ᱜᱮ᱾ ᱟᱨ ᱟᱵᱚᱣᱟᱜ ᱠᱨᱳᱢ ᱵᱨᱟᱣᱡᱟᱨ ᱰᱮᱥᱠᱴᱚᱯ ᱥᱟᱭᱤᱴ ᱵᱚᱱ ᱫᱚᱦᱚᱭᱟ᱾ ᱡᱩᱫᱤ ᱟᱵᱚᱣᱟᱜ ᱠᱨᱳᱢ ᱵᱨᱟᱣᱡᱟᱨ ᱰᱮᱥᱠᱴᱚᱯ ᱥᱟᱭᱤᱴ ᱨᱮ ᱵᱟᱹᱱᱩᱜ ᱠᱷᱟᱡ, ᱛᱚ ᱱᱚᱣᱟ ᱪᱮᱛᱟᱱ ᱨᱮ ᱢᱮᱱᱟᱜ ᱯᱮ ᱰᱚᱴ, ᱱᱚᱣᱟ ᱠᱞᱤᱠ ᱠᱮᱫ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱢᱮᱱᱟᱜ ᱰᱮᱥᱠᱴᱚᱯ ᱥᱟᱭᱤᱴ᱾ ᱛᱚ ᱱᱚᱰᱮ ᱠᱞᱤᱠ ᱠᱟᱛᱮ ᱟᱵᱚᱣᱟᱜ ᱠᱨᱳᱢ ᱵᱨᱟᱣᱡᱟᱨ ᱰᱮᱥᱠᱴᱚᱯ ᱥᱟᱭᱤᱴ ᱵᱚᱱ ᱫᱚᱦᱚ ᱫᱟᱲᱮᱭᱟᱜᱼᱟ᱾ ᱛᱚ ᱤᱧ ᱞᱟᱦᱟ ᱠᱷᱚᱱ ᱤᱧ ᱫᱚᱦᱚ ᱟᱠᱟᱫ ᱛᱟᱵᱚᱱᱟ ᱰᱮᱥᱠᱴᱚᱯ ᱥᱟᱭᱤᱴ ᱨᱮ᱾ ᱡᱩᱫᱤ ᱟᱯᱮᱭᱟᱜ ᱠᱨᱳᱢ ᱵᱨᱟᱣᱡᱟᱨ ᱰᱮᱥᱠᱴᱚᱯ ᱥᱟᱭᱤᱴ ᱨᱮ ᱵᱟᱹᱱᱩᱜ ᱠᱷᱟᱡ, ᱛᱚ ᱱᱚᱰᱮ ᱦᱟᱸᱜ ᱠᱷᱟᱹᱞᱤ ᱵᱚᱠᱥ ᱢᱤᱫᱴᱮᱡ ᱛᱟᱦᱮᱱᱟ, ᱚᱱᱟ ᱨᱮ ᱠᱞᱤᱠ ᱠᱟᱛᱮ ᱟᱯᱮ ᱴᱤᱠ ᱢᱟᱨᱟᱣ ᱯᱮ, ᱟᱯᱮᱭᱟᱜ ᱠᱨᱳᱢ ᱵᱨᱟᱣᱡᱟᱨ ᱰᱮᱥᱠᱴᱚᱯ ᱢᱳᱰ ᱨᱮ ᱳᱯᱮᱱᱚᱜᱼᱟ᱾ ᱛᱚ ᱟᱵᱚᱣᱟᱜ ᱤᱭᱩᱴᱩᱵᱽ ᱰᱮᱥᱠᱴᱚᱯ ᱢᱳᱰ ᱨᱮ ᱳᱯᱮᱱ ᱮᱱ ᱛᱟᱵᱚᱱᱟ᱾ ᱛᱚᱵᱮ ᱱᱤᱛᱚᱜ ᱟᱵᱚᱣᱟᱜ ᱪᱮᱱᱮᱞ ᱨᱮᱱᱟᱜ ᱞᱳᱜᱳ ᱨᱮᱵᱚᱱ ᱠᱞᱤᱠᱟ᱾ ᱚᱸᱰᱮ ᱪᱮᱛᱟᱱ ᱯᱮ ᱧᱮᱞ ᱫᱟᱲᱮᱭᱟᱜ ᱠᱟᱱᱟ, ᱪᱮᱛᱟᱱ ᱡᱚᱡᱚᱢ ᱟᱲᱮ ᱠᱚᱱᱟ ᱨᱮ ᱟᱵᱚᱣᱟᱜ ᱪᱮᱱᱮᱞ ᱨᱮᱱᱟᱜ ᱞᱳᱜᱳ ᱢᱮᱱᱟᱜᱼᱟ, ᱚᱱᱟ ᱨᱮᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱰᱮ ᱚᱞ ᱢᱮᱱᱟᱜᱼᱟ ᱤᱭᱩᱴᱩᱵᱽ ᱥᱴᱩᱰᱤᱭᱳ, ᱚᱱᱟ ᱨᱮᱵᱚᱱ ᱠᱞᱤᱠ ᱠᱮᱫ ᱜᱮ᱾ ᱛᱚᱵᱮ ᱯᱮ ᱧᱮᱞ ᱫᱟᱲᱮᱭᱟᱜᱼᱟ, ᱟᱵᱚᱣᱟᱜ ᱤᱭᱩᱴᱩᱵᱽ ᱥᱴᱩᱰᱤᱭᱳ ᱳᱯᱮᱱ ᱮᱱ ᱛᱟᱵᱚᱱᱟ ᱠᱨᱳᱢ ᱵᱨᱟᱣᱡᱟᱨ ᱨᱮ᱾ ᱞᱟᱦᱟᱛᱮ ᱟᱵᱚ ᱵᱚᱱ ᱳᱯᱮᱱᱮᱫ ᱠᱟᱱ ᱛᱟᱦᱮᱱᱟ, ᱤᱭᱩᱴᱩᱵᱽ ᱥᱴᱩᱰᱤᱭᱳ ᱵᱟᱝ ᱳᱯᱮᱱᱚᱜ ᱠᱟᱱ ᱛᱟᱦᱮᱱᱟ᱾ ᱞᱟᱦᱟᱛᱮ ᱟᱵᱚ ᱱᱚᱣᱟ ᱵᱚᱱ ᱳᱯᱮᱱᱮᱫ ᱠᱟᱱ ᱛᱟᱦᱮᱱᱟ, ᱩᱱ ᱡᱚᱠᱷᱚᱱ ᱟᱵᱚ YT studio app ᱨᱮᱵᱚᱱ ᱪᱟᱞᱟᱜ ᱠᱟᱱ ᱛᱟᱦᱮᱱᱟ, ᱟᱵᱚᱣᱟᱜ YT studio app ᱳᱯᱮᱱᱚᱜ ᱠᱟᱱ ᱛᱟᱦᱮᱱᱟ᱾ ᱛᱚᱵᱮ ᱱᱚᱝᱠᱟ ᱠᱟᱛᱮ ᱟᱵᱚᱣᱟᱜ ᱤᱭᱩᱴᱩᱵᱽ ᱨᱮ, ᱟᱵᱚᱣᱟᱜ ᱤᱭᱩᱴᱩᱵᱽ ᱥᱴᱩᱰᱤᱭᱳ ᱱᱚᱝᱠᱟ ᱠᱟᱛᱮ ᱵᱚᱱ ᱳᱯᱮᱱ ᱫᱟᱲᱮᱭᱟᱜᱼᱟ ᱠᱨᱳᱢ ᱵᱨᱟᱣᱡᱟᱨ ᱨᱮ᱾ ᱛᱚᱵᱮ ᱟᱯᱮ ᱵᱟᱝ ᱳᱯᱮᱱᱚᱜ ᱠᱟᱱ ᱠᱷᱟᱱ ᱟᱯᱮᱭᱟᱜ ᱤᱭᱩᱴᱩᱵᱽ ᱥᱴᱩᱰᱤᱭᱳ ᱠᱨᱳᱢ ᱵᱨᱟᱣᱡᱟᱨ ᱨᱮ, ᱛᱚ ᱱᱚᱝᱠᱟ ᱠᱟᱛᱮ ᱯᱮ ᱳᱯᱮᱱ ᱫᱟᱲᱮᱭᱟᱜᱼᱟ᱾ ᱛᱚᱵᱮ ᱛᱮᱦᱮᱧᱟᱜ ᱵᱷᱤᱰᱤᱭᱳ ᱨᱮᱵᱚᱱ ᱪᱮᱫ ᱠᱮᱫᱟ ᱤᱭᱩᱴᱩᱵᱽ ᱥᱴᱩᱰᱤᱭᱳ ᱪᱮᱫ ᱞᱮᱠᱟ ᱛᱮᱵᱚᱱ ᱳᱯᱮᱱᱟ ᱠᱨᱳᱢ ᱵᱨᱟᱣᱡᱟᱨ ᱨᱮ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭ ᱯᱮ, ᱟᱨ ᱵᱷᱤᱰᱤᱭᱳ ᱞᱟᱭᱤᱠ ᱛᱟᱵᱚᱱ ᱯᱮ, ᱟᱨ ᱪᱮᱱᱮᱞ ᱯᱮ ᱱᱟᱣᱟ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ᱾ ᱟᱨ ᱟᱵᱚ ᱵᱤᱱᱟᱹ ᱤᱱᱴᱟᱨᱱᱮᱴ ᱛᱮ ᱜᱩᱜᱚᱞ ᱵᱨᱟᱣᱡᱟᱨ ᱪᱮᱫ ᱞᱮᱠᱟ ᱵᱚᱱ ᱪᱟᱞᱟᱣᱟ ᱞᱟᱹᱭ ᱠᱮᱫᱟᱹᱧ ᱱᱚᱣᱟᱴᱟᱜ ᱵᱷᱤᱰᱤᱭᱳ ᱨᱮ᱾ ᱛᱚ ᱱᱚᱣᱟᱴᱟᱜ ᱵᱷᱤᱰᱤᱭᱳ ᱨᱮ ᱠᱞᱤᱠ ᱛᱟᱵᱚᱱ ᱯᱮ, ᱧᱟᱯᱟᱢ ᱟᱵᱚᱱ ᱱᱚᱣᱟᱴᱟᱜ ᱵᱷᱤᱰᱤᱭᱳ ᱨᱮ᱾ ᱢᱟ ᱛᱚᱵᱮ ᱡᱚᱦᱟᱨ᱾